ᱟᱡ ᱨᱮᱱ ᱫᱩᱞᱟᱹᱲᱤᱭᱟᱹ ᱡᱟᱦᱟᱸᱭ ᱠᱟᱱᱟᱭ ᱠᱚᱲᱟ, ᱟᱡ ᱨᱮᱱ ᱫᱩᱞᱟᱹᱲᱤᱭᱟᱹ ᱡᱟᱦᱟᱸᱭ ᱠᱟᱱᱟᱭ ᱠᱚᱲᱟ, ᱩᱱᱤ ᱠᱚᱲᱟ ᱜᱮ ᱱᱟᱦᱟᱜ ᱩᱱᱤ ᱠᱩᱲᱤ ᱜᱚᱡ ᱠᱟᱛᱮ 50 ᱴᱷᱮᱡ, ᱱᱟᱦᱟᱜ 50 ᱴᱷᱮᱡ ᱠᱩᱴᱤ ᱠᱮᱫᱮᱭᱟ᱾ ᱠᱩᱴᱤ ᱠᱟᱛᱮ ᱚᱛ ᱦᱟᱥᱟ ᱞᱟᱛᱟᱨ ᱨᱮ ᱛᱚᱯᱟ ᱠᱮᱫᱮᱭᱟ᱾ ᱱᱟᱦᱟᱜ ᱛᱟᱨᱯᱚᱨᱮ ᱯᱩᱞᱤᱥ ᱠᱚ ᱧᱟᱢ ᱠᱮᱫᱮᱭᱟ᱾ ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱳᱡᱽ ᱜᱩᱰᱩ ᱤᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱝᱠᱟᱱᱟᱜ ᱵᱷᱤᱰᱤᱭᱳ ᱠᱟᱱ ᱛᱟᱵᱚᱱᱟ ᱡᱮ ᱵᱚᱞᱮ ᱡᱟᱦᱟᱸᱭ ᱠᱩᱲᱤ ᱠᱚᱲᱟ ᱯᱮ ᱫᱩᱞᱟᱹᱲᱚᱜ ᱠᱟᱱᱟ ᱥᱮ ᱫᱩᱞᱟᱹᱲᱚᱜ ᱯᱮ ᱢᱮᱱᱮᱫ ᱠᱟᱱᱟ ᱥᱮ ᱱᱚᱝᱠᱟ ᱨᱟᱱᱤᱝ ᱚᱵᱚᱥᱛᱷᱟ ᱨᱮ ᱢᱮᱱᱟᱜ ᱯᱮᱭᱟ, ᱱᱩᱝᱠᱩ ᱠᱚ ᱞᱟᱹᱜᱤᱫ ᱠᱟᱱᱟ᱾ ᱦᱮᱸ ᱜᱟᱛᱮ ᱠᱚ, ᱱᱩᱝᱠᱩ ᱠᱚ ᱞᱟᱹᱜᱤᱫ ᱠᱟᱱᱟ᱾ ᱠᱟᱨᱚᱱ ᱱᱚᱣᱟ ᱡᱟᱦᱟᱸ ᱜᱷᱚᱴᱚᱱᱟᱧ ᱞᱟᱹᱭ ᱵᱚᱱᱟ, ᱱᱚᱣᱟ ᱡᱟᱦᱟᱸ ᱠᱟᱛᱷᱟᱧ ᱞᱟᱹᱭ ᱵᱚᱱᱟ, ᱱᱚᱣᱟ ᱡᱟᱦᱟᱸ ᱜᱟᱞᱢᱟᱨᱟᱣ ᱤᱧ ᱞᱟᱹᱭ ᱵᱚᱱᱟ, ᱡᱮ ᱠᱚᱲᱟ ᱠᱩᱲᱤᱭᱟᱜ ᱜᱮ ᱱᱟᱦᱟᱜ ᱤᱧ ᱞᱟᱹᱭ ᱵᱚᱱᱟ᱾ ᱥᱟᱹᱨᱤᱜᱮ ᱟᱹᱰᱤ ᱫᱩᱠ ᱵᱩᱡᱷᱟᱹᱜᱼᱟ ᱱᱚᱝᱠᱟᱱᱟᱜ ᱠᱟᱛᱷᱟ ᱟᱸᱡᱚᱢ ᱠᱟᱛᱮ ᱥᱮ ᱜᱟᱞᱢᱟᱨᱟᱣ ᱠᱟᱛᱮ ᱟᱹᱰᱤ ᱫᱩᱠ ᱵᱩᱡᱷᱟᱹᱜᱼᱟ᱾ ᱴᱷᱤᱠ ᱜᱮᱭᱟ, ᱛᱚ ᱵᱟᱱᱟ ᱦᱚᱲ ᱛᱟᱦᱮᱱ ᱛᱟᱵᱚᱱ ᱯᱮ ᱟᱨ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱵᱩᱡᱷᱟᱹᱣᱟ ᱡᱮ ᱵᱚᱞᱮ ᱤᱧ ᱜᱚᱞᱯᱚ ᱨᱮ ᱪᱮᱫ ᱤᱧ ᱞᱟᱹᱭ ᱠᱟᱜ ᱯᱮᱭᱟ ᱥᱮ ᱜᱟᱞᱢᱟᱨᱟᱣ ᱨᱮ ᱪᱮᱫ ᱤᱧ ᱟᱸᱡᱚᱢ ᱦᱚᱪᱚ ᱠᱟᱜ ᱯᱮᱭᱟ, ᱡᱚᱛᱚ ᱯᱮ ᱵᱩᱡᱷᱟᱹᱣᱟ᱾ ᱛᱚ ᱜᱟᱛᱮ ᱠᱚ, ᱡᱮ ᱵᱚᱞᱮ ᱱᱚᱣᱟ ᱡᱟᱦᱟᱸ ᱜᱷᱚᱴᱚᱱᱟ ᱠᱟᱱᱟ, ᱱᱚᱣᱟ ᱜᱷᱚᱴᱚᱱᱟ ᱫᱚ ᱠᱷᱩᱴᱤ ᱮᱞᱟᱠᱟ ᱨᱮᱱᱟᱜ ᱠᱟᱱᱟ, ᱱᱟᱦᱟᱜ ᱡᱟᱨᱤᱭᱟᱜᱟᱲ ᱛᱷᱟᱱᱟ, ᱡᱟᱦᱟᱸ ᱠᱚ ᱢᱮᱛᱟᱣᱟᱜ ᱠᱟᱱᱟ ᱡᱟᱨᱤᱭᱟᱜᱟᱲ ᱛᱷᱟᱱᱟ ᱮᱨᱤᱭᱟ ᱨᱮᱱᱟᱜ᱾ ᱥᱟᱹᱨᱤᱜᱮ ᱟᱹᱰᱤ ᱟᱹᱰᱤ ᱫᱩᱠ ᱵᱩᱡᱷᱟᱹᱜᱼᱟ ᱟᱨ ᱟᱹᱰᱤ ᱵᱟᱹᱲᱤᱡ ᱵᱩᱡᱷᱟᱹᱜᱼᱟ ᱱᱚᱝᱠᱟᱱᱟᱜ ᱠᱟᱛᱷᱟ ᱵᱟᱛᱨᱟ ᱟᱸᱡᱚᱢ ᱠᱟᱛᱮ, ᱥᱮ ᱜᱟᱞᱢᱟᱨᱟᱣ ᱠᱟᱛᱮ ᱦᱚᱸ ᱟᱹᱰᱤ ᱵᱟᱹᱲᱤᱡ ᱵᱩᱡᱷᱟᱹᱜᱼᱟ᱾ ᱡᱮ ᱵᱚᱞᱮ ᱱᱩᱭ ᱡᱟᱦᱟᱸ ᱠᱚᱲᱟ ᱜᱤᱫᱽᱨᱟᱹ ᱵᱟᱹᱲᱤᱡ ᱮ ᱠᱟᱹᱢᱤ ᱠᱮᱫᱟ, ᱡᱮ ᱱᱚᱝᱠᱟ ᱡᱟᱛᱮ ᱟᱨ ᱫᱤᱥᱚᱢ ᱨᱮᱱ ᱡᱟᱦᱟᱸᱭ ᱠᱚᱲᱟ ᱵᱟᱝ ᱠᱚ ᱠᱟᱹᱢᱤ᱾ ᱴᱷᱤᱠ ᱜᱮᱭᱟ, ᱛᱚ ᱱᱚᱣᱟ ᱜᱤᱧ ᱞᱟᱹᱭ ᱵᱚᱱᱟ ᱡᱮ ᱵᱚᱞᱮ ᱜᱷᱚᱴᱚᱱᱟ ᱫᱚ ᱱᱚᱝᱠᱟᱭᱮᱱᱟ ᱜᱟᱛᱮ ᱠᱚ, ᱡᱮ ᱵᱚᱞᱮ ᱠᱤᱪᱷᱩ ᱫᱤᱱ ᱢᱟᱲᱟᱝ ᱨᱮ ᱡᱮ ᱵᱚᱞᱮ ᱢᱤᱫᱴᱮᱡ ᱴᱚᱞᱟ ᱨᱮ, ᱚᱱᱟ ᱡᱟᱦᱟᱸ ᱴᱚᱞᱟ ᱨᱮᱱᱟᱜ ᱜᱟᱞᱢᱟᱨᱟᱜ ᱠᱟᱱᱟ, ᱱᱟᱦᱟᱜ ᱩᱱᱤ ᱠᱚᱲᱟ ᱚᱠᱟ ᱨᱮᱱ ᱠᱟᱱᱟ, ᱚᱱᱟ ᱴᱚᱞᱟ ᱨᱮᱱᱟᱜ ᱜᱮ ᱜᱟᱞᱢᱟᱨᱟᱜ ᱠᱟᱱᱟ᱾ ᱛᱚ ᱚᱱᱟ ᱴᱚᱞᱟ ᱨᱮᱱ ᱦᱚᱲ ᱡᱮ ᱵᱚᱞᱮ ᱠᱚ ᱧᱮᱞ ᱧᱟᱢᱮᱫ ᱠᱟᱱᱟ ᱛᱷᱚᱲᱟ ᱜᱟᱱ ᱠᱟᱹᱴᱩᱵ, ᱛᱷᱚᱲᱟ ᱜᱟᱱ ᱛᱤ, ᱛᱷᱚᱲᱟ ᱜᱟᱱ ᱡᱟᱸᱜᱟ, ᱟᱨ ᱠᱤᱪᱷᱩ ᱠᱤᱪᱷᱩ ᱦᱚᱲᱢᱚ ᱨᱮᱱᱟᱜ ᱚᱝᱥᱚ ᱱᱚᱝᱠᱟ ᱠᱚ ᱧᱮᱞ ᱧᱟᱢᱮᱫ ᱠᱟᱱᱟ ᱡᱮ ᱵᱚᱞᱮ ᱥᱮᱛᱟ ᱠᱚ ᱚᱨ ᱩᱴᱠᱟᱹᱣ ᱟᱹᱜᱩᱭᱮᱫ ᱠᱟᱱᱟ, ᱟᱨ ᱥᱮ ᱵᱟᱝ ᱟᱛᱳ ᱴᱚᱞᱟ ᱠᱚ ᱨᱟᱠᱟᱵᱮᱫ ᱠᱟᱱᱟ ᱦᱚᱲ᱾ ᱠᱤᱱᱛᱩ ᱚᱱᱟ ᱛᱟᱭᱚᱢ ᱡᱮ ᱵᱚᱞᱮ ᱛᱷᱟᱱᱟ ᱨᱮᱱ ᱦᱚᱲ ᱡᱟᱦᱟᱸᱭ ᱠᱟᱱᱟ ᱠᱚ, ᱛᱷᱟᱱᱟ ᱨᱮᱱ ᱦᱚᱲ ᱠᱚ ᱠᱷᱚᱵᱚᱨᱟᱫ ᱠᱚᱣᱟ᱾ ᱠᱷᱚᱵᱚᱨ ᱛᱟᱭᱚᱢ ᱛᱷᱟᱱᱟ ᱨᱮᱱ ᱦᱚᱲ ᱠᱚ ᱦᱮᱡ ᱮᱱᱟ, ᱦᱮᱡ ᱠᱟᱛᱮ ᱠᱚ ᱧᱮᱞ ᱠᱮᱫᱟ, ᱛᱚᱫᱟᱨᱚᱠ ᱠᱮᱫᱟ ᱠᱚ, ᱵᱩᱡᱷᱟᱹᱣ ᱠᱮᱫᱟ ᱠᱚ ᱜᱷᱚᱴᱚᱱᱟ ᱪᱮᱫ ᱠᱟᱱᱟ᱾ ᱤᱱᱟᱹ ᱛᱟᱭᱚᱢ ᱭᱟᱨ ᱜᱟᱛᱮ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱤᱱᱟᱹ ᱛᱟᱭᱚᱢ ᱡᱮ ᱵᱚᱞᱮ ᱪᱟᱞᱟᱣ ᱮᱱᱟ ᱠᱚ ᱚᱱᱟ ᱜᱷᱚᱴᱚᱱᱟ ᱥᱛᱷᱚᱞ ᱨᱮ, ᱡᱟᱦᱟᱸᱭ ᱥᱮᱛᱟ ᱠᱟᱱᱟ ᱠᱚ, ᱥᱮᱛᱟ ᱠᱚ ᱪᱟᱞᱟᱣ ᱮᱱᱟ ᱜᱷᱚᱴᱚᱱᱟ ᱥᱛᱷᱚᱞ ᱨᱮ᱾ ᱪᱟᱞᱟᱣ ᱠᱟᱛᱮ ᱥᱮᱛᱟ ᱡᱟᱦᱟᱸᱭ ᱠᱟᱱᱟ ᱠᱚ, ᱥᱮᱛᱟ ᱠᱚ ᱜᱮᱞᱮᱡ ᱩᱰᱩᱠ ᱠᱮᱫᱟ᱾ ᱜᱮᱞᱮᱡ ᱩᱰᱩᱠ ᱠᱟᱛᱮ ᱱᱟᱦᱟᱜ ᱱᱚᱝᱠᱟ ᱜᱮ ᱵᱟᱲᱟᱭᱚᱜ ᱠᱟᱱᱟ ᱡᱮ ᱵᱚᱞᱮ ᱱᱚᱣᱟ ᱫᱚ ᱱᱟᱦᱟᱜ ᱢᱤᱫᱴᱮᱡ ᱠᱩᱲᱤ ᱜᱤᱫᱽᱨᱟᱹᱣᱟᱜ ᱚᱝᱥᱚ ᱠᱟᱱᱟ, ᱥᱮ ᱡᱟᱦᱟᱸ ᱩᱯᱨᱟᱹ ᱠᱟᱱᱟ᱾ ᱵᱩᱡᱷᱟᱹᱣ ᱧᱟᱢ ᱠᱮᱫᱟ ᱠᱚ ᱯᱩᱞᱤᱥ ᱱᱚᱣᱟ ᱫᱚ ᱠᱩᱲᱤ ᱜᱤᱫᱽᱨᱟᱹ ᱠᱟᱱᱟ᱾ ᱠᱟᱨᱚᱱ ᱪᱮᱫᱟᱜ ᱥᱮ ᱱᱚᱣᱟ ᱛᱚᱯᱟ ᱵᱷᱤᱛᱤᱨ ᱨᱮ ᱡᱟᱦᱟᱸ ᱞᱮᱠᱟ ᱛᱚᱯᱟᱣ ᱠᱟᱫᱮᱭᱟᱭ ᱩᱱᱤ ᱠᱚᱲᱟ ᱜᱤᱫᱽᱨᱟᱹ, ᱛᱚᱯᱟ ᱠᱟᱛᱮ ᱚᱸᱰᱮ ᱧᱮᱞᱚᱜᱚᱜ ᱠᱟᱱᱟ ᱡᱮ ᱵᱚᱞᱮ ᱥᱟᱝᱠᱟ ᱢᱮᱱᱟᱜᱼᱟ, ᱦᱮᱸ ᱥᱮ ᱵᱟᱝ? ᱥᱟᱝᱠᱟ ᱢᱮᱱᱟᱜᱼᱟ, ᱟᱭᱢᱟ ᱨᱚᱠᱚᱢ ᱥᱟᱯᱟᱵ ᱢᱮᱱᱟᱜᱼᱟ ᱛᱚᱯᱟ ᱠᱟᱛᱮ ᱨᱮᱦᱚᱸ, ᱴᱷᱤᱠ ᱜᱮᱭᱟ᱾ ᱧᱟᱢ ᱠᱮᱫᱟ ᱠᱚ, ᱯᱩᱞᱤᱥ ᱵᱟᱞᱟ ᱠᱚ ᱧᱟᱢ ᱠᱮᱫᱟ ᱡᱮ ᱵᱚᱞᱮ, ᱟᱨ ᱠᱚ ᱵᱩᱡᱷᱟᱹᱣ ᱠᱮᱫᱟ ᱡᱮ ᱵᱚᱞᱮ ᱱᱚᱣᱟ ᱫᱚ ᱥᱟᱹᱨᱤᱜᱮ, ᱱᱚᱣᱟ ᱫᱚ ᱠᱩᱲᱤ ᱜᱤᱫᱽᱨᱟᱹᱣᱟᱜ᱾ ᱛᱚᱵᱮ ᱵᱟᱝ ᱠᱚ ᱦᱩᱫᱤᱥ ᱫᱟᱲᱮ ᱠᱟᱣᱫᱟ ᱡᱮ ᱵᱚᱞᱮ ᱱᱚᱣᱟ ᱫᱚ ᱥᱟᱱᱛᱟᱲ ᱠᱩᱲᱤᱭᱟᱜ ᱠᱟᱱᱟ ᱢᱮᱱ, ᱴᱷᱤᱠ ᱜᱮᱭᱟ᱾ ᱤᱱᱟᱹ ᱛᱟᱭᱚᱢ ᱪᱮᱫ ᱪᱤᱠᱟᱹᱱᱟ ᱜᱟᱛᱮ ᱠᱚ, ᱡᱮ ᱵᱚᱞᱮ ᱱᱚᱣᱟ ᱡᱮ ᱜᱷᱚᱴᱚᱱᱟ ᱜᱷᱚᱴᱟᱣ ᱠᱟᱱᱟ, ᱟᱧᱡᱟᱢᱮ ᱮᱢ ᱠᱟᱜᱼᱟ ᱚᱠᱚᱭ, ᱟᱧᱡᱟᱢᱮ ᱮᱢ ᱠᱟᱜᱼᱟ ᱚᱠᱚᱭ? ᱛᱚ ᱱᱚᱣᱟ ᱜᱮ ᱯᱩᱞᱤᱥ ᱵᱟᱞᱟ ᱛᱟᱞᱟᱥ ᱠᱚ ᱞᱟᱜᱟᱣ ᱮᱱᱟ᱾ ᱡᱚᱠᱷᱚᱱ ᱛᱟᱞᱟᱥ ᱠᱚ ᱞᱟᱜᱟᱣ ᱮᱱᱟ, ᱛᱚᱠᱷᱚᱱ ᱠᱚ ᱧᱟᱢ ᱠᱮᱫᱮᱭᱟ ᱱᱚᱨᱮᱥ ᱵᱷᱟᱝᱨᱟ᱾ ᱦᱮᱸ ᱜᱟᱛᱮ ᱠᱚ, ᱛᱚᱠᱷᱚᱱ ᱠᱚ ᱧᱟᱢ ᱠᱮᱫᱮᱭᱟ ᱱᱚᱨᱮᱥ ᱵᱷᱟᱝᱨᱟ, ᱡᱟᱦᱟᱸ ᱫᱚ ᱟᱵᱚ ᱦᱚᱲ ᱠᱚᱲᱟ ᱫᱚᱭ ᱵᱟᱝ ᱠᱟᱱᱟ᱾ ᱱᱚᱨᱮᱥ ᱵᱷᱟᱝᱨᱟ ᱫᱚ ᱮᱴᱟᱜ ᱡᱟᱹᱛ ᱠᱚᱲᱟ ᱠᱟᱱᱟ, ᱡᱟᱦᱟᱸ ST ᱨᱮᱜᱮ ᱯᱟᱲᱟᱜᱼᱟ, ᱟᱵᱚ ᱥᱟᱱᱛᱟᱲ ᱨᱮᱜᱮ ᱯᱟᱲᱟᱜᱼᱟ᱾ ᱥᱟᱱᱛᱟᱲ ᱫᱚ ᱵᱟᱝ, ᱟᱹᱫᱤᱵᱟᱹᱥᱤ ᱨᱮ ᱯᱟᱲᱟᱜᱼᱟ᱾ ᱥᱟᱱᱛᱟᱲ ᱫᱚ ᱟᱞᱟᱜᱽ ᱜᱮᱭᱟ ᱵᱚᱱ ᱟᱨ ᱟᱹᱫᱤᱵᱟᱹᱥᱤ ᱠᱚ ᱟᱞᱟᱜᱽ ᱜᱮᱭᱟ, ᱡᱟᱦᱟᱸᱭ ᱠᱚ ᱟᱵᱚ ᱟᱹᱫᱤᱵᱟᱹᱥᱤ ᱢᱚᱫᱽᱫᱷᱮ ᱨᱮᱜᱮ ᱵᱚᱱ ᱯᱟᱲᱟᱜ ᱠᱟᱱᱟ᱾ ᱩᱱᱤ ᱱᱚᱨᱮᱥ ᱵᱷᱟᱝᱨᱟ ᱡᱟᱦᱟᱸᱭ ᱠᱟᱱᱟᱭ, ᱩᱱᱤ ᱫᱚ ᱱᱟᱦᱟᱜ ᱟᱹᱫᱤᱵᱟᱹᱥᱤ ᱢᱚᱫᱽᱫᱷᱮ ᱨᱮ ᱯᱟᱲᱟᱜᱼᱟ, ᱴᱷᱤᱠ ᱜᱮᱭᱟ᱾ ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱛᱟᱞᱟᱥ ᱛᱟᱞᱟᱥ ᱛᱮ ᱱᱚᱝᱠᱟ ᱠᱚ ᱵᱟᱲᱟᱭ ᱧᱟᱢ ᱠᱮᱫᱟ ᱡᱮ ᱵᱚᱞᱮ ᱱᱚᱨᱮᱥ ᱵᱷᱟᱝᱨᱟ ᱧᱩᱛᱩᱢᱟᱱ ᱢᱤᱫᱴᱮᱡ ᱠᱚᱲᱟᱭ ᱛᱟᱦᱮᱸ ᱠᱟᱱᱟ ᱟᱨ ᱩᱱᱤ ᱠᱚᱲᱟ ᱱᱩᱭ ᱠᱩᱲᱤ ᱥᱚᱸᱜᱮ ᱜᱟᱛᱮ ᱛᱟᱦᱮᱸ ᱠᱟᱱᱟ, ᱴᱷᱤᱠ ᱜᱮᱭᱟ᱾ ᱛᱚ ᱟᱹᱰᱤ ᱛᱮ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ, ᱱᱚᱨᱮᱥ ᱵᱷᱟᱝᱨᱟ ᱟᱹᱰᱤ ᱛᱮ ᱵᱟᱹᱲᱤᱡ ᱮ ᱠᱟᱹᱢᱤ ᱠᱮᱫᱟ᱾ ᱡᱮ ᱵᱚᱞᱮ ᱟᱨ ᱵᱟᱹᱦᱩ ᱠᱩᱲᱤ ᱛᱟᱦᱮᱱ ᱛᱩᱞᱩᱡ ᱱᱟᱦᱟᱜ ᱩᱱᱤ ᱠᱩᱲᱤ ᱟᱹᱜᱩᱭᱮᱫᱮ ᱠᱟᱱᱟ, ᱟᱹᱜᱩ ᱠᱟᱛᱮ ᱱᱟᱦᱟᱜ ᱩᱱᱤ ᱜᱚᱡ ᱠᱮᱫᱮ, ᱴᱷᱤᱠ ᱜᱮᱭᱟ᱾ ᱟᱨ ᱜᱟᱛᱮ ᱠᱚ, ᱱᱚᱨᱮᱥ ᱵᱷᱟᱝᱨᱟ ᱡᱟᱦᱟᱸ ᱞᱮᱠᱟ ᱠᱚ ᱠᱩᱞᱤ ᱠᱮᱫᱮᱭᱟ, ᱠᱩᱞᱤ ᱠᱟᱛᱮ ᱠᱚ ᱵᱩᱡᱷᱟᱹᱣ ᱠᱮᱫᱟ, ᱵᱟᱲᱟᱭ ᱠᱮᱫᱟ ᱠᱚ, ᱱᱚᱨᱮᱥ ᱵᱷᱟᱝᱨᱟ ᱡᱟᱦᱟᱸ ᱞᱮᱠᱟ ᱡᱚᱵᱟᱵ ᱮ ᱮᱢ ᱠᱮᱫᱟ ᱥᱮ ᱵᱚᱭᱟᱱ ᱮ ᱮᱢ ᱠᱮᱫᱟ ᱠᱮᱢᱮᱨᱟ ᱥᱟᱢᱟᱝ ᱨᱮ, ᱡᱮ ᱱᱚᱝᱠᱟ ᱜᱮ ᱢᱮᱱᱫᱟ ᱡᱮ ᱟᱹᱞᱤᱧ ᱫᱚ ᱜᱟᱛᱮ ᱞᱤᱧ ᱛᱟᱦᱮᱸ ᱠᱟᱱᱟ ᱟᱨ ᱤᱧ ᱫᱚ ᱯᱳᱞᱴᱤ ᱫᱚᱠᱟᱱ ᱨᱮ ᱠᱟᱹᱢᱤᱭᱮᱫ ᱠᱟᱱ ᱛᱟᱦᱮᱱᱟᱹᱧ᱾ ᱤᱱᱟᱹ ᱛᱟᱭᱚᱢ ᱪᱮᱫ ᱪᱤᱠᱟᱹᱭᱮᱱᱟ, ᱩᱱᱤ ᱫᱚ ᱵᱮᱝᱜᱟᱞᱳᱨ ᱠᱟᱹᱢᱤ ᱪᱟᱞᱟᱣᱱᱟ, ᱤᱧ ᱫᱚ ᱛᱟᱢᱤᱞᱱᱟᱲᱩ ᱠᱟᱹᱢᱤ ᱪᱟᱞᱟᱣᱱᱟ, ᱴᱷᱤᱠ ᱜᱮᱭᱟ᱾ ᱮᱵᱟᱨ ᱛᱟᱢᱤᱞᱱᱟᱲᱩ ᱠᱟᱹᱢᱤ ᱪᱟᱞᱟᱣ ᱠᱟᱛᱮ ᱱᱟᱦᱟᱜ ᱜᱟᱛᱮ ᱠᱚ ᱪᱮᱫ ᱤᱧ ᱞᱟᱹᱭ ᱯᱮᱭᱟ, ᱛᱟᱢᱤᱞᱱᱟᱲᱩ ᱨᱮᱜᱮ ᱱᱟᱦᱟᱜ ᱩᱱᱤ ᱠᱚᱲᱟ ᱫᱚᱭ ᱵᱟᱯᱞᱟᱜ ᱠᱟᱱᱟ᱾ ᱵᱟᱯᱞᱟ ᱠᱟᱛᱮ ᱩᱱᱤ ᱟᱭᱟᱜ ᱚᱲᱟᱜ ᱨᱮ ᱱᱟᱦᱟᱜ ᱩᱱᱤ ᱛᱟᱢᱤᱞᱱᱟᱲᱩ ᱨᱮᱱ ᱵᱟᱹᱦᱩ ᱠᱩᱲᱤ ᱡᱟᱦᱟᱸᱭ ᱠᱟᱱᱟᱭ, ᱚᱲᱟᱜ ᱨᱮ ᱫᱚᱦᱚᱭᱮᱫᱮ ᱠᱟᱱᱟ᱾ ᱟᱨ ᱡᱚᱠᱷᱚᱱ ᱠᱷᱟᱡ ᱜᱮ ᱱᱟᱦᱟᱜ ᱩᱱᱤ ᱛᱟᱢᱤᱞᱱᱟᱲᱩ ᱠᱷᱚᱱ ᱵᱟᱯᱟᱥ ᱮ ᱦᱤᱡᱩᱜᱚᱜ ᱠᱟᱱᱟ, ᱵᱟᱯᱟᱥ ᱦᱮᱡ ᱠᱟᱛᱮ ᱱᱟᱦᱟᱜ ᱩᱱᱤ ᱠᱤᱱᱛᱩ ᱚᱲᱟᱜ ᱨᱮ ᱵᱟᱭ ᱵᱷᱤᱲᱟᱹᱣ ᱫᱟᱲᱮᱭᱟᱜ ᱠᱟᱱᱟ, ᱡᱮ ᱵᱚᱞᱮ ᱩᱱᱤ ᱨᱮᱱ ᱫᱩᱞᱟᱹᱲᱤᱭᱟᱹ ᱜᱟᱛᱮ ᱡᱟᱦᱟᱸᱭ ᱢᱮᱱᱟᱭᱟ, ᱩᱱᱤ ᱦᱚᱲ ᱠᱩᱲᱤ ᱡᱟᱦᱟᱸᱭ ᱢᱮᱱᱟᱭᱟ, ST ᱢᱚᱫᱽᱫᱷᱮ ᱨᱮ ᱢᱮᱱᱟᱭᱟ, ᱴᱷᱤᱠ ᱜᱮᱭᱟ᱾ ᱩᱱᱤ ᱠᱚᱲᱟ ᱡᱟᱦᱟᱸᱭ ᱢᱮᱱᱟᱭᱟ, ST ᱢᱚᱫᱽᱫᱷᱮ ᱨᱮ ᱢᱮᱱᱟᱭᱟ, ᱴᱷᱤᱠ ᱜᱮᱭᱟ᱾ ᱟᱵᱟᱨ ᱩᱱᱤ ᱠᱩᱲᱤ ᱱᱟᱦᱟᱜ ᱪᱤᱠᱟᱛᱮ ᱫᱷᱳᱠᱟᱭ ᱮᱢᱟᱣᱟᱭᱟ? ᱩᱱᱤ ᱠᱩᱲᱤ ᱥᱚᱸᱜᱮ ᱜᱟᱛᱮ ᱡᱮ ᱢᱮᱱᱟᱭᱟ, ᱪᱤᱠᱟᱛᱮ ᱫᱷᱳᱠᱟᱭ ᱮᱢᱟᱣᱟᱭᱟ? ᱩᱱᱤ ᱠᱩᱲᱤ ᱫᱷᱳᱠᱟ ᱵᱟᱭ ᱮᱢ ᱫᱟᱲᱮᱭᱟᱭ ᱠᱟᱱᱟ, ᱚᱱᱟ ᱠᱷᱟᱹᱛᱤᱨ ᱛᱮ ᱱᱟᱦᱟᱜ ᱩᱱᱤ ᱠᱚᱲᱟ ᱫᱚ ᱪᱮᱫ ᱪᱤᱠᱟᱭᱮᱫᱟ? ᱩᱱᱤ ᱠᱩᱲᱤ ᱱᱟᱦᱟᱜ ᱰᱮᱴ ᱟᱭ ᱠᱟᱱᱟ ᱟᱨ ᱥᱚᱢᱚᱭᱮ ᱮᱢᱟᱣᱟᱭ ᱠᱟᱱᱟ, ᱚᱠᱛᱚᱭ ᱮᱢᱟᱭ ᱠᱟᱱᱟ, ᱱᱟᱦᱟᱜ ᱜᱟᱡᱟᱲ ᱨᱮ ᱠᱟᱛᱷᱟᱣᱟᱭ ᱠᱟᱱᱟ᱾ ᱦᱮᱸ ᱜᱟᱛᱮ ᱠᱚ, ᱛᱮ ᱞᱮᱠᱟᱛᱮ ᱩᱱᱤ ᱠᱩᱲᱤ ᱡᱟᱦᱟᱸᱭ ᱠᱟᱱᱟᱭ, ᱩᱱᱤ ᱜᱟᱡᱟᱲ ᱨᱮ ᱤᱫᱤ ᱠᱮᱫᱮᱭᱟ᱾ ᱤᱫᱤ ᱠᱟᱛᱮ ᱱᱟᱦᱟᱜ ᱜᱟᱞᱢᱟᱨᱟᱣ ᱫᱟᱹᱠᱤᱱ, ᱢᱚᱡᱽ ᱛᱮ ᱜᱚᱞᱯᱚᱭ ᱫᱟᱹᱠᱤᱱ᱾ ᱤᱱᱟᱹ ᱛᱟᱭᱚᱢ ᱱᱟᱦᱟᱜ ᱩᱱᱤ ᱠᱚᱲᱟᱭ ᱢᱮᱱᱮᱫ ᱠᱟᱱᱟ, "ᱤᱧ ᱫᱚ ᱚᱲᱟᱜ ᱠᱷᱚᱱ ᱪᱟᱞᱟᱣ ᱦᱮᱡ ᱞᱟᱹᱜᱤᱫ᱾" ᱛᱮ ᱞᱮᱠᱟᱛᱮ ᱚᱱᱮ ᱯᱩᱞᱴᱤ ᱢᱟᱜ ᱡᱟᱦᱟᱸ ᱦᱟᱹᱥᱩᱣᱟᱹ ᱵᱚᱱ ᱧᱮᱞ ᱟᱠᱟᱫᱼᱟ, ᱚᱱᱟ ᱦᱟᱹᱥᱩᱣᱟᱹ ᱞᱮᱠᱟᱱᱟᱜ ᱦᱟᱹᱛᱭᱟᱹᱨ ᱮ ᱟᱹᱜᱩᱭᱮᱫ ᱠᱟᱱᱟ᱾ ᱦᱟᱹᱛᱭᱟᱹᱨ ᱟᱹᱜᱩ ᱠᱟᱛᱮ ᱱᱟᱦᱟᱜ ᱩᱱᱤ ᱠᱩᱲᱤ ᱡᱟᱦᱟᱸᱭ ᱠᱟᱱᱟᱭ, ᱟᱹᱜᱩ ᱞᱮᱫᱮᱭᱟᱭ, ᱩᱱᱤ ᱠᱩᱲᱤ ᱱᱟᱦᱟᱜ ᱟᱭᱟᱜ ᱩᱨᱱᱟ ᱛᱮ ᱟᱭᱟᱜ ᱦᱚᱴᱚᱜ ᱮ ᱚᱨᱮᱫ ᱛᱟᱭᱟ᱾ ᱢᱤᱫ ᱦᱚᱴᱚᱜ ᱚᱨ ᱠᱟᱛᱮ ᱱᱟᱦᱟᱜ ᱢᱤᱫ ᱚᱨ ᱨᱮ, ᱢᱤᱫ ᱫᱚᱢ ᱚᱨ ᱨᱮ ᱱᱟᱦᱟᱜ ᱩᱱᱤᱭᱟᱜ ᱱᱟᱹᱰᱨᱤ ᱡᱟᱦᱟᱸ ᱠᱟᱱᱟ, ᱩᱱᱤᱭᱟᱜ ᱡᱮᱴᱟ ᱥᱟᱦᱮᱫ ᱠᱟᱱᱟ, ᱢᱤᱫ ᱫᱚᱢ ᱚᱨ ᱨᱮᱜᱮ ᱱᱟᱦᱟᱜ ᱮ ᱪᱟᱵᱟᱭᱮᱫ ᱠᱟᱱ ᱛᱟᱭᱟ᱾ ᱪᱟᱵᱟ ᱠᱟᱛᱮ ᱱᱟᱦᱟᱜ ᱩᱱᱤ 50 ᱴᱷᱮᱡ ᱮ ᱴᱷᱩᱝ ᱠᱮᱫᱮᱭᱟ, 50 ᱴᱷᱮᱡ ᱮ ᱠᱩᱴᱤ ᱠᱮᱫᱮᱭᱟ᱾ 50 ᱴᱷᱮᱡ ᱠᱩᱴᱤ ᱠᱟᱛᱮ ᱱᱟᱦᱟᱜ ᱩᱱᱤ ᱚᱛ ᱨᱮ ᱛᱚᱯᱟᱭᱮ ᱠᱟᱱᱟ᱾ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱡᱟᱦᱟᱸᱭ ᱠᱚ ᱟᱯᱮ ᱜᱟᱛᱮ ᱯᱮ ᱛᱟᱦᱮᱱ ᱠᱟᱱᱟ, ᱫᱩᱞᱟᱹᱲ ᱯᱮ ᱛᱟᱦᱮᱱ ᱠᱟᱱᱟ ᱥᱮ ᱫᱩᱞᱟᱹᱲ ᱯᱮ ᱢᱮᱱᱮᱫ ᱠᱟᱱᱟ, ᱟᱯᱮ ᱞᱟᱹᱜᱤᱫ ᱛᱮ ᱠᱟᱱ ᱜᱮᱭᱟ ᱱᱚᱣᱟ ᱵᱷᱤᱰᱤᱭᱳ᱾ ᱦᱮᱸ ᱜᱟᱛᱮ ᱠᱚ, ᱠᱟᱨᱚᱱ ᱟᱯᱮ ᱫᱩᱞᱟᱹᱲᱚᱜ ᱢᱟᱲᱟᱝ ᱨᱮ ᱟᱨ ᱜᱟᱛᱮᱜ ᱞᱟᱦᱟ ᱨᱮ ᱟᱯᱮ ᱵᱩᱡᱷᱟᱹᱣ ᱡᱟᱹᱨᱩᱲ ᱠᱟᱱ ᱛᱟᱯᱮᱭᱟ ᱡᱮ ᱥᱟᱹᱨᱤ ᱦᱚᱲ ᱥᱚᱸᱜᱮᱧ ᱜᱟᱛᱮ ᱠᱟᱱᱟ ᱥᱮ ᱱᱟᱥᱮ ᱦᱚᱲ ᱥᱚᱸᱜᱮᱧ ᱜᱟᱛᱮ ᱠᱟᱱᱟ, ᱥᱟᱹᱨᱤ ᱠᱩᱲᱤ ᱥᱚᱸᱜᱮᱧ ᱜᱟᱛᱮ ᱠᱟᱱᱟ ᱥᱮ ᱱᱟᱥᱮ ᱠᱩᱲᱤ ᱥᱚᱸᱜᱮᱧ ᱜᱟᱛᱮ ᱠᱟᱱᱟ, ᱠᱚᱲᱟ ᱦᱚᱸ ᱦᱩᱫᱤᱥ ᱫᱚᱨᱠᱟᱨ ᱠᱟᱱᱟ᱾ ᱠᱟᱨᱚᱱ ᱱᱚᱜᱼᱚ ᱱᱚᱝᱠᱟ ᱜᱷᱚᱴᱚᱱᱟ ᱜᱷᱚᱴᱟᱜ ᱠᱟᱱᱟ ᱫᱩᱱᱤᱭᱟᱹ ᱨᱮ ᱟᱨ ᱫᱤᱥᱚᱢ ᱨᱮ᱾ ᱟᱯᱮ ᱵᱟᱲᱟᱭ ᱫᱚᱦᱚ ᱠᱟᱛᱟ ᱵᱚᱱ ᱯᱮ, ᱥᱟᱹᱨᱤ ᱪᱮᱫ ᱠᱟᱱᱟ, ᱱᱟᱥᱮ ᱪᱮᱫ ᱠᱟᱱᱟ᱾ ᱟᱯᱮ ᱤᱱᱟᱹᱜ ᱛᱮ ᱟᱯᱮ ᱠᱟᱛᱷᱟ ᱵᱟᱛᱨᱟ ᱟᱸᱡᱚᱢ ᱠᱟᱛᱮ ᱟᱯᱮ ᱥᱟᱞᱟ ᱜᱚᱴᱟᱭ ᱯᱮ, ᱵᱩᱡᱷᱟᱹᱣ ᱛᱟᱵᱚᱱ ᱯᱮ ᱥᱟᱹᱨᱤ ᱪᱮᱫ ᱠᱟᱱᱟ, ᱱᱟᱥᱮ ᱪᱮᱫ ᱠᱟᱱᱟ, ᱜᱷᱚᱴᱚᱱᱟ ᱜᱷᱚᱴᱟᱣ ᱠᱟᱱᱟ᱾ ᱟᱯᱮ ᱵᱩᱡᱷᱟᱹᱣ ᱛᱟᱵᱚᱱᱟ ᱟᱨ ᱚᱱᱟ ᱦᱤᱥᱟᱹᱵ ᱞᱮᱠᱟᱛᱮ ᱟᱯᱮ ᱠᱚᱢᱮᱱᱴ ᱛᱟᱵᱚᱱ ᱯᱮ ᱟᱨ ᱚᱱᱟ ᱦᱤᱥᱟᱹᱵ ᱞᱮᱠᱟᱛᱮ ᱨᱤᱯᱞᱟᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧ ᱵᱷᱤᱰᱤᱭᱳ ᱱᱚᱰᱮᱧ ᱢᱩᱪᱟᱹᱫ ᱮᱫᱟ᱾ ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾